ᱫᱤᱥ ᱦᱩᱫᱤᱥ ᱥᱟᱶᱛᱟ ᱮᱵᱷᱮᱱ ᱤᱭᱩᱴᱩᱵᱽ ᱪᱮᱱᱮᱞ ᱠᱷᱚᱱ ᱡᱚᱛᱚ ᱠᱚᱜᱮ ᱥᱟᱹᱜᱩᱱ ᱡᱚᱦᱟᱨ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭ ᱧᱟᱢ ᱫᱟᱲᱮᱭᱟᱜᱼᱟ ᱡᱤᱭᱳ ᱴᱤᱵᱷᱤ᱾ ᱛᱚ ᱡᱤᱭᱳ ᱴᱤᱵᱷᱤ ᱚᱠᱟ ᱠᱷᱚᱱ ᱰᱟᱣᱩᱱᱞᱳᱰ ᱦᱩᱭᱩᱜᱼᱟ ᱟᱨ ᱱᱚᱣᱟ ᱠᱷᱚᱱ ᱪᱮᱫ ᱵᱚᱱ ᱧᱮᱞ ᱫᱟᱲᱮᱭᱟᱜᱼᱟ ᱟᱨ ᱪᱤᱠᱟᱹᱛᱮ ᱞᱚᱜᱤᱱᱚᱜ ᱦᱩᱭᱩᱜᱼᱟ, ᱛᱚ ᱱᱚᱣᱟ ᱤᱧᱟᱹᱜ ᱵᱷᱤᱰᱤᱭᱳ ᱯᱨᱚᱛᱷᱚᱢ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱱᱟᱣᱟ ᱵᱚᱱ ᱦᱮᱡ ᱟᱠᱟᱱ, ᱩᱱᱠᱩ ᱫᱚ ᱱᱚᱣᱟ ᱤᱧᱟᱹᱜ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱦᱚᱸ ᱡᱚᱴᱮᱫ ᱛᱚᱨᱟᱜ ᱯᱮ᱾ ᱴᱷᱤᱠ ᱜᱮᱭᱟ, ᱛᱚ ᱡᱚᱛᱚ ᱠᱷᱚᱱ ᱢᱟᱲᱟᱝ ᱵᱚᱱ ᱪᱟᱞᱟᱜᱼᱟ ᱯᱞᱮ ᱥᱴᱳᱨ ᱛᱮ᱾ ᱯᱞᱮ ᱥᱴᱳᱨ ᱪᱟᱞᱟᱣ ᱠᱟᱛᱮ ᱱᱚᱰᱮ ᱵᱚᱱ ᱚᱞᱢᱟ ᱡᱤᱭᱳ ᱴᱤᱵᱷᱤ, JIO, Jio TV, TV, Jio TV ᱚᱞ ᱠᱟᱛᱮ ᱵᱚᱱ ᱥᱟᱨᱪ ᱢᱟ᱾ ᱥᱟᱨᱪ ᱠᱟᱛᱮ ᱡᱟᱦᱟᱸ ᱯᱨᱚᱛᱷᱚᱢ ᱨᱮ ᱧᱮᱞᱚᱜ ᱠᱟᱱ, ᱱᱚᱣᱟ ᱜᱮᱵᱚᱱ ᱳᱯᱮᱱ ᱢᱟ᱾ ᱛᱚ ᱟᱜᱮ ᱡᱟᱦᱟᱸᱭ ᱠᱚ ᱟᱹᱣᱨᱤ ᱵᱚᱱ ᱰᱟᱣᱩᱱᱞᱳᱰᱟ, ᱰᱟᱣᱩᱱᱞᱳᱰ ᱠᱟᱛᱮ ᱵᱚᱱ ᱤᱱᱥᱴᱚᱞ ᱢᱟ᱾ ᱤᱧᱟᱹᱜ ᱫᱚ ᱤᱱᱥᱴᱚᱞ ᱜᱮᱭᱟ, ᱚᱱᱟᱛᱤᱧ ᱳᱯᱮᱱ ᱮᱫᱟ᱾ ᱳᱯᱮᱱ ᱠᱟᱛᱮ, ᱳᱯᱮᱱ ᱠᱤᱫᱟᱹᱧ᱾ ᱳᱯᱮᱱ ᱠᱟᱛᱮ ᱱᱚᱰᱮ ᱡᱤᱭᱳ ᱱᱟᱢᱵᱟᱨ ᱨᱮ ᱞᱚᱜᱤᱱ ᱦᱩᱭᱩᱜ ᱛᱟᱵᱚᱱᱟ᱾ ᱤᱧ ᱡᱤᱭᱳ ᱱᱟᱢᱵᱟᱨ ᱤᱧ ᱫᱟᱵᱟᱣ ᱮᱫᱟ᱾ ᱡᱤᱭᱳ ᱱᱟᱢᱵᱟᱨ ᱮᱢ ᱠᱟᱛᱮ ᱥᱟᱵᱢᱤᱴ ᱟᱵᱚᱱ᱾ ᱥᱟᱵᱢᱤᱴ ᱠᱟᱛᱮ ᱱᱚᱰᱮ OTP ᱦᱤᱡᱩᱜᱼᱟ᱾ OTP ᱤᱧ ᱫᱚᱧ ᱠᱚᱯᱤᱭᱮᱫᱟ᱾ ᱠᱚᱯᱤ ᱠᱟᱛᱮ ᱦᱮᱡ ᱟᱠᱟᱱᱟ, ᱛᱟᱨᱯᱚᱨᱮᱧ ᱵᱷᱮᱨᱤᱯᱷᱟᱭᱮᱫᱟ, ᱴᱷᱤᱠ ᱜᱮᱭᱟ᱾ ᱛᱚ ᱱᱚᱜᱼᱚᱭ ᱱᱤᱛᱚᱜ ᱞᱚᱜᱤᱱ ᱦᱩᱭ ᱠᱟᱱᱟ, ᱴᱷᱤᱠ ᱜᱮᱭᱟ, ᱱᱚᱜᱼᱚᱭ ᱞᱚᱜᱤᱱ ᱦᱩᱭᱱᱟ᱾ ᱛᱟᱨᱯᱚᱨᱮ ᱱᱚᱰᱮ ᱟᱵᱚ ᱡᱤᱭᱳ ᱴᱤᱵᱷᱤ ᱠᱷᱚᱱ ᱡᱚᱛᱚ ᱨᱚᱠᱚᱢᱟᱜ ᱞᱟᱭᱤᱵᱷ ᱵᱚᱱ ᱧᱮᱞ ᱫᱟᱲᱮᱭᱟᱜᱼᱟ᱾